ᱦᱮᱞᱳ ᱜᱟᱭᱤᱥ, ᱥᱟᱱᱟᱢ ᱠᱚᱜᱮ ᱡᱚᱦᱟᱨ᱾ ᱤᱧ ᱜᱮ ᱥᱚᱛᱭᱚᱱ ᱥᱩᱱᱫᱚᱨ ᱦᱟᱸᱥᱫᱟ᱾ ᱟᱥᱟᱭᱮᱫ ᱟᱹᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱛᱚ ᱪᱮᱦᱮᱞ ᱪᱮᱯᱮᱞ ᱯᱨᱚᱰᱟᱠᱥᱚᱱ ᱯᱟᱦᱴᱟ ᱠᱷᱚᱱᱟᱜ ᱟᱞᱮᱭᱟᱜ ᱜᱚᱨᱚᱡᱽ ᱢᱤᱣᱡᱤᱠ ᱵᱷᱤᱰᱤᱭᱳ ᱡᱚᱛᱚ ᱦᱚᱲ ᱟᱹᱰᱤ ᱫᱩᱞᱟᱹᱲ ᱯᱮ ᱮᱢ ᱠᱮᱜᱼᱟ ᱟᱨ ᱟᱹᱰᱤ ᱡᱳᱨ ᱯᱮ ᱠᱩᱥᱤᱭᱟᱠᱟᱜᱼᱟ᱾ ᱚᱱᱟ ᱞᱟᱹᱜᱤᱫ ᱟᱭᱢᱟ ᱟᱭᱢᱟ ᱥᱟᱨᱦᱟᱣ, ᱟᱨ ᱯᱨᱚᱰᱟᱠᱥᱚᱱ ᱯᱟᱦᱴᱟ ᱥᱮᱱ ᱠᱷᱚᱱ ᱦᱚᱸ ᱟᱨ ᱟᱞᱮ ᱟᱨᱴᱤᱥᱴ ᱯᱟᱦᱴᱟ ᱥᱮᱱ ᱠᱷᱚᱱ ᱦᱚᱸ᱾ ᱟᱨ ᱚᱱᱟᱨᱮ ᱡᱟᱦᱟᱸ ᱟᱵᱚ ᱠᱚᱢᱮᱱᱴ ᱦᱮᱯᱨᱟᱣ ᱫᱚᱦᱚ ᱞᱮᱱ ᱛᱟᱦᱮᱸᱫ, ᱠᱚᱢᱮᱱᱴ ᱠᱚᱢᱯᱤᱴᱤᱥᱚᱱ ᱡᱟᱦᱟᱸ ᱫᱚᱦᱚ ᱞᱮᱱ ᱛᱟᱦᱮᱸᱫ, ᱛᱚ ᱟᱹᱰᱤᱜᱟᱱ ᱦᱚᱲ ᱟᱭᱢᱟ ᱟᱭᱢᱟ ᱟᱹᱰᱤ ᱱᱟᱯᱟᱭ ᱱᱟᱯᱟᱭ ᱠᱚᱢᱮᱱᱴ ᱠᱚ ᱮᱢ ᱟᱠᱟᱜᱼᱟ᱾ ᱛᱚ ᱟᱹᱰᱤ ᱨᱟᱹᱥᱠᱟᱹ ᱨᱮᱱᱟᱜ ᱠᱟᱛᱷᱟ, ᱛᱮᱦᱮᱧ ᱩᱱᱠᱩ ᱣᱤᱱᱟᱨᱥ ᱠᱚᱣᱟᱜ, ᱩᱱᱠᱤᱱ ᱵᱟᱱᱟᱨ ᱣᱤᱱᱟᱨ ᱠᱤᱱᱟᱜ ᱧᱩᱛᱩᱢ ᱟᱵᱚ ᱠᱚ ᱛᱟᱞᱟᱨᱮᱧ ᱞᱟᱹᱭ ᱥᱚᱫᱚᱨ ᱟᱵᱚᱣᱟ᱾ ᱛᱚ ᱚᱱᱟ ᱠᱚᱢᱮᱱᱴ ᱦᱮᱯᱨᱟᱣ ᱨᱮᱭᱟᱜ ᱯᱩᱭᱞᱩ ᱥᱤᱨᱯᱟᱹ ᱫᱟᱣ ᱠᱤᱱ ᱧᱟᱢ ᱟᱠᱟᱜᱼᱟ ᱵᱟᱹᱵᱩ ᱯᱨᱚᱠᱟᱥ ᱢᱩᱨᱢᱩ, ᱯᱩᱠᱷᱩᱨᱤᱭᱟᱹ, ᱫᱩᱢᱠᱟᱹ ᱠᱷᱚᱱᱟᱜ᱾ ᱢᱮᱱᱤ ᱢᱮᱱᱤ ᱠᱚᱝᱜᱨᱟᱪᱩᱞᱮᱥᱚᱱᱥ᱾ ᱟᱹᱵᱤᱱ ᱵᱤᱱ ᱫᱟᱲᱮᱭᱟᱜ ᱠᱟᱱᱟ 1 ᱥᱟᱞ ᱨᱮᱱᱟᱜ ᱯᱷᱨᱤ ᱨᱤᱪᱟᱨᱡᱽ᱾ ᱟᱨ ᱫᱚᱥᱟᱨ ᱥᱤᱨᱯᱟᱹ ᱫᱚᱠᱤᱱ ᱧᱟᱢ ᱟᱠᱟᱜᱼᱟ ᱯᱩᱴᱠᱤᱥᱚᱲ ᱵᱷᱚᱸᱡᱽ ᱫᱤᱥᱚᱢ ᱠᱷᱚᱱ ᱵᱟᱹᱵᱩ ᱥᱟᱜᱮᱱ ᱦᱮᱢᱵᱨᱚᱢ ᱛᱤᱠᱤᱱ᱾ ᱟᱹᱰᱤ ᱟᱹᱰᱤ ᱠᱚᱝᱜᱨᱟᱪᱩᱞᱮᱥᱚᱱᱥ ᱵᱳᱛᱷ ᱚᱯᱷ ᱭᱩ᱾ ᱟᱹᱰᱤ ᱱᱟᱯᱟᱭ ᱵᱤᱱ ᱠᱚᱢᱮᱱᱴ ᱟᱠᱟᱜᱼᱟ᱾ ᱟᱨ ᱴᱤᱢ ᱢᱮᱢᱵᱟᱨ, ᱴᱤᱢ ᱯᱟᱦᱴᱟ ᱠᱷᱚᱱ ᱦᱚᱸ ᱟᱹᱵᱤᱱᱟᱜ ᱠᱚᱢᱮᱱᱴ ᱟᱹᱰᱤ ᱡᱳᱨ ᱠᱚ ᱠᱩᱥᱤᱭᱟᱠᱟᱜᱼᱟ ᱟᱨ ᱟᱹᱵᱤᱱ ᱵᱤᱱ ᱣᱤᱱᱟᱨ ᱠᱟᱱᱟ᱾ ᱡᱟᱣ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱟᱹᱰᱤ ᱱᱟᱯᱟᱭ ᱟᱵᱚ ᱤᱱᱰᱟᱥᱴᱨᱤ ᱵᱚᱱ ᱥᱟᱯᱳᱨᱴ ᱢᱟᱵᱚᱱ ᱟᱨ ᱢᱟᱲᱟᱝ ᱥᱮᱫ ᱟᱞᱮ ᱦᱚᱸ ᱞᱟᱦᱟ ᱤᱫᱤ ᱢᱟ᱾ ᱟᱨ ᱱᱚᱝᱠᱟ ᱜᱮ ᱟᱯᱮᱭᱟᱜ ᱫᱩᱞᱟᱹᱲ, ᱟᱯᱮᱭᱟᱜ ᱟᱥᱤᱥ ᱟᱞᱮ ᱪᱮᱛᱟᱱ ᱨᱮ ᱛᱟᱦᱮᱱ ᱢᱟ᱾ ᱟᱨ ᱱᱚᱝᱠᱟ ᱜᱮ ᱟᱵᱚ ᱡᱚᱛᱚ ᱦᱚᱲᱛᱮ ᱟᱵᱚᱣᱟᱜ ᱥᱟᱱᱛᱟᱲ ᱤᱱᱰᱟᱥᱴᱨᱤ ᱢᱟᱲᱟᱝ ᱥᱮᱫ ᱵᱚ ᱞᱟᱦᱟ ᱤᱫᱤ ᱢᱟ᱾ ᱡᱚᱛᱚ ᱦᱚᱲ ᱱᱟᱯᱟᱭ ᱛᱮᱜᱮ ᱵᱚᱱ ᱛᱟᱦᱮᱱ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾